ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱹᱰᱤ ᱥᱩᱨ ᱫᱤᱱ ᱨᱮᱜᱮ, ᱢᱮᱱᱫᱚ ᱟᱹᱰᱤ ᱧᱩᱛᱩᱢᱟᱱ ᱡᱟᱭᱜᱟ ᱨᱮᱜᱮ, ᱡᱟᱦᱟᱸ ᱪᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ᱾ ᱛᱚ ᱚᱸᱰᱮᱱᱟᱜ ᱴᱟᱪ ᱥᱤᱴ ᱯᱷᱤᱠᱥᱪᱟᱨ ᱜᱮ ᱱᱟᱜ ᱟᱹᱜᱩ ᱟᱛᱮ ᱱᱟᱜ ᱞᱤᱧ ᱥᱮᱴᱮᱨ ᱩᱛᱟᱹᱨ ᱟᱠᱟᱱᱟ ᱛᱮᱦᱮᱧᱟᱜ ᱱᱚᱣᱟ ᱵᱷᱤᱰᱤᱭᱳ ᱨᱮᱫᱚ᱾ ᱛᱚ ᱞᱟᱹᱭ ᱟᱵᱚᱱᱟᱹᱧ ᱡᱮ ᱚᱠᱟ ᱦᱤᱞᱳᱜ ᱢᱮᱱᱟᱜ ᱟᱠᱟᱫ, ᱚᱠᱟ ᱡᱟᱭᱜᱟ ᱨᱮ ᱢᱮᱱᱟᱜ ᱟᱠᱟᱫ, ᱟᱨ ᱚᱠᱚᱭ ᱚᱠᱚᱭ ᱴᱤᱢ ᱠᱚ ᱱᱟᱜ ᱠᱚ ᱮᱱᱮᱡᱼᱟ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ 3.5 ᱞᱟᱠᱷ ᱯᱷᱩᱴᱵᱚᱞ ᱫᱷᱟᱢᱟᱠᱟ᱾ Highlight one day football tournament 2025 organized by RKAS Club Kharikasor, venue Kharikasor, PS Bangriposi, Mayurbhanj, Odisha. ᱡᱟᱦᱟᱸ ᱪᱮ ᱱᱚᱣᱟ ᱫᱚ ᱱᱟᱜ ᱠᱷᱟᱲᱤᱠᱟᱥᱚᱲ ᱯᱟᱲᱟᱜ ᱠᱟᱱᱟ, ᱵᱟᱝᱨᱤᱯᱩᱥᱤ, ᱟᱵᱚ ᱵᱷᱚᱸᱡᱽ ᱫᱤᱥᱚᱢ ᱜᱮ, ᱳᱰᱤᱥᱟ᱾ ᱛᱟᱹᱨᱤᱠᱷ ᱫᱚ, ᱡᱟᱦᱟᱸ ᱪᱮ ᱮᱱᱮᱡ ᱛᱟᱹᱨᱤᱠᱷ ᱫᱚ ᱱᱟᱜ 24/7/2025᱾ ᱟᱨ ᱯᱨᱟᱭᱤᱡᱽ ᱫᱚ ᱱᱟᱜ ᱢᱮᱱᱟᱜ ᱟᱠᱟᱫ, ᱡᱟᱦᱟᱸ ᱪᱮ ᱪᱟᱢᱯᱤᱭᱟᱱ ᱵᱟᱠᱷᱨᱟ 2 ᱞᱟᱠᱷ ᱴᱟᱠᱟ ᱟᱨ ᱨᱟᱱᱟᱨᱥ ᱟᱯ ᱵᱟᱠᱷᱨᱟ ᱫᱚ ᱱᱟᱜ 1,50,000 ᱴᱟᱠᱟ᱾ ᱱᱚᱜᱼᱚ ᱱᱚᱝᱠᱟ ᱡᱟᱦᱟᱸ ᱪᱮ ᱵᱟᱨᱭᱟ ᱜᱮ ᱱᱟᱜ ᱯᱨᱟᱭᱤᱡᱽ ᱫᱚ ᱢᱮᱱᱟᱜ ᱟᱠᱟᱫ, 2 ᱞᱟᱠᱷ ᱴᱟᱠᱟ ᱟᱨ 1.5 ᱞᱟᱠᱷ ᱴᱟᱠᱟ ᱢᱮᱱᱟᱜ ᱟᱠᱟᱫ ᱠᱟᱱᱟ᱾ ᱯᱷᱟᱥᱴ ᱢᱮᱪ ᱞᱮᱠᱟ ᱛᱮᱫᱚ ᱱᱟᱜ ᱮᱱᱮᱡ ᱧᱟᱯᱟᱢ ᱠᱟᱱᱟ ᱳᱢ ᱥᱟᱭ ᱵᱟᱞᱮᱥᱚᱨ, ᱵᱤᱞᱟᱹᱭ ᱜᱷᱟᱴᱤ FC Sambalpur ᱥᱟᱶᱛᱮ ᱨᱤᱴᱟᱭᱟᱨᱰ ᱦᱮᱯᱤ ᱠᱞᱟᱵᱽ ᱢᱚᱭᱩᱨᱵᱷᱚᱸᱡᱽ FC᱾ ᱟᱨ ᱴᱟᱭᱤᱢ ᱫᱚ ᱱᱟᱜ 9ᱴᱟ AM ᱠᱷᱚᱱ 9:45 AM, ᱢᱮᱱᱫᱚ 45 ᱢᱤᱱᱤᱴ ᱠᱟᱛᱮ ᱱᱟᱜ ᱱᱚᱣᱟ ᱮᱱᱮᱡ ᱫᱚ ᱱᱟᱜ ᱦᱩᱭ ᱥᱟᱹᱛᱚᱜᱼᱟ, ᱡᱟᱦᱟᱸ ᱪᱮ ᱯᱷᱟᱥᱴ ᱢᱮᱪ ᱫᱚ᱾ ᱚᱱᱟ ᱯᱚᱨᱮ ᱥᱮᱠᱮᱱᱰ ᱢᱮᱪ ᱞᱮᱠᱟ ᱛᱮᱫᱚ ᱱᱟᱜ ᱮᱱᱮᱡ ᱧᱟᱯᱟᱢ ᱠᱟᱱᱟ ᱰᱤᱨ ᱯᱟᱨᱠ FC Jhargram West Bengal ᱥᱟᱶᱛᱮ ᱱᱟᱱᱫᱩ ᱵᱷᱟᱭ FC Odisha. ᱟᱨ ᱚᱠᱛᱚ ᱫᱚ ᱱᱟᱜ 9:50 AM two 10:35 AM᱾ ᱚᱱᱟ ᱯᱚᱨᱮ ᱛᱷᱟᱨᱰ ᱢᱮᱪ ᱞᱮᱠᱟ ᱛᱮᱫᱚ ᱱᱟᱜ ᱮᱱᱮᱡ ᱧᱟᱯᱟᱢ ᱟᱠᱟᱱᱟ AK fighter FC ᱡᱟᱴᱤᱭᱟᱰᱤ ᱥᱟᱶᱛᱮ ᱡᱤᱛ ᱢᱚᱧᱡᱤᱛ ᱰᱚᱱ ᱮᱠᱥᱟᱭ FC West Bengal. ᱟᱨ ᱚᱠᱛᱚ ᱫᱚ ᱱᱟᱜ ᱴᱟᱭᱤᱢ ᱫᱚ 10:40 AM two 11:25 AM᱾ ᱚᱱᱟ ᱯᱚᱨᱮ ᱯᱷᱳᱨᱛᱷ ᱢᱮᱪ ᱞᱮᱠᱟ ᱛᱮᱫᱚ ᱱᱟᱜ ᱮᱱᱮᱡ ᱧᱟᱯᱟᱢ ᱟᱠᱟᱱᱟ ᱵᱞᱩ ᱨᱟᱭᱰᱟᱨ FC ᱥᱩᱱᱫᱚᱨᱜᱚᱲ ᱥᱟᱶᱛᱮ ᱵᱞᱟᱠ ᱦᱤᱞ FC ᱴᱟᱞᱟ ᱯᱟᱦᱟᱲᱤ, ᱢᱩᱥᱞᱤᱢ ᱟᱨ ᱢᱩᱥᱞᱤᱢ ᱡᱟᱦᱟᱱᱟᱜ ᱠᱚ ᱢᱮᱛᱟᱭ ᱠᱟᱱᱟ, ᱦᱮᱸ ᱥᱮ᱾ ᱟᱨ ᱴᱟᱭᱤᱢ ᱫᱚ ᱱᱟᱦᱟᱜ 11:30 AM two 12:15 PM᱾ ᱛᱚ ᱱᱚᱜᱼᱚ ᱱᱚᱝᱠᱟ ᱡᱟᱦᱟᱸ ᱪᱮ ᱟᱴᱴᱤ ᱴᱤᱢ ᱱᱟᱦᱟᱜ ᱠᱚ ᱥᱮᱞᱮᱫ ᱟᱠᱟᱱᱟ᱾ ᱟᱴᱴᱤ ᱴᱤᱢ ᱨᱮ ᱡᱟᱦᱟᱸ ᱪᱮ ᱵᱟᱨᱭᱟ ᱜᱮ ᱱᱟᱦᱟᱜ ᱥᱤᱨᱯᱟᱹ ᱫᱚ ᱢᱮᱱᱟᱜ ᱟᱠᱟᱫᱼᱟ, 2 ᱞᱟᱠᱷ ᱟᱨ 1.5 ᱞᱟᱠᱷ ᱴᱟᱠᱟ᱾ ᱟᱨ ᱯᱷᱟᱥᱴ ᱥᱮᱢᱤ ᱯᱷᱟᱭᱱᱟᱞ ᱫᱚ ᱱᱟᱦᱟᱜ ᱮᱱᱮᱡ ᱦᱩᱭᱩᱜᱼᱟ, ᱯᱷᱟᱥᱴ ᱥᱮᱢᱤ ᱯᱷᱟᱭᱱᱟᱞ ᱫᱚ ᱱᱟᱦᱟᱜ ᱮᱱᱮᱡ ᱦᱩᱭᱩᱜᱼᱟ 12:20 PM two 1:05 PM᱾ ᱚᱱᱠᱟᱜᱮ ᱥᱮᱠᱮᱱᱰ ᱥᱮᱢᱤ ᱯᱷᱟᱭᱱᱟᱞ ᱢᱮᱪ ᱫᱚ ᱱᱟᱦᱟᱜ ᱮᱱᱮᱡ ᱦᱩᱭᱩᱜᱼᱟ 1:10 PM two 1:55 PM᱾ ᱟᱨ ᱯᱷᱟᱭᱱᱟᱞ ᱮᱱᱮᱡ ᱫᱚ ᱱᱟᱦᱟᱜ 4ᱴᱟ PM two 4:45 PM᱾ ᱛᱚ ᱱᱚᱜᱼᱚ ᱱᱚᱝᱠᱟ ᱡᱟᱦᱟᱸ ᱪᱮ ᱞᱟᱹᱭᱮᱫ ᱵᱚᱱᱟᱹᱧ, ᱱᱚᱣᱟ ᱫᱚ ᱱᱟᱦᱟᱜ ᱠᱷᱟᱲᱤᱠᱷᱟᱥᱳᱲ, ᱱᱚᱣᱟ ᱫᱚ ᱱᱟᱦᱟᱜ ᱵᱟᱝᱨᱤᱯᱩᱥᱤ ᱥᱩᱨ ᱨᱮ ᱱᱟᱦᱟᱜ ᱯᱟᱲᱟᱜ ᱠᱟᱱᱟ ᱛᱟᱵᱚᱱ, ᱦᱮᱸ ᱪᱮ᱾ ᱛᱚ ᱱᱚᱜᱼᱚ ᱱᱚᱝᱠᱟ ᱡᱟᱦᱟᱸ ᱪᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ, ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ, ᱟᱹᱰᱤ ᱱᱟᱯᱟᱭ ᱜᱮ ᱡᱚᱠ ᱡᱚᱢᱚᱠ ᱜᱮ ᱱᱟᱦᱟᱜ ᱮᱱᱮᱡ ᱠᱚᱫᱚ ᱦᱩᱭ ᱥᱟᱹᱛᱚᱜᱼᱟ᱾ ᱟᱨ ᱵᱟᱲᱟᱭ ᱟᱠᱟᱫ ᱜᱮᱭᱟ ᱵᱚᱱ ᱡᱮ ᱟᱹᱰᱤ ᱛᱮᱫ ᱜᱮ ᱱᱟᱦᱟᱜ ᱠᱚ ᱠᱩᱥᱤᱭᱟᱜᱼᱟ ᱡᱟᱦᱟᱸ ᱪᱮ ᱯᱷᱩᱴᱵᱚᱞ ᱮᱱᱮᱡ ᱠᱚᱫᱚ, ᱟᱨ ᱟᱹᱰᱤ ᱥᱚᱠᱛᱚ ᱜᱮ ᱱᱟᱦᱟᱜ ᱠᱚ ᱵᱷᱤᱲᱚᱜᱼᱟ, ᱪᱮᱫᱟᱜ ᱥᱮ ᱟᱹᱰᱤ ᱵᱮᱥᱴ ᱵᱮᱥᱴ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱨ ᱯᱨᱟᱭᱤᱡᱽ ᱠᱚ ᱟᱹᱰᱤ ᱱᱟᱯᱟᱭ ᱜᱮ ᱱᱟᱦᱟᱜ ᱢᱮᱱᱟᱜ ᱟᱠᱟᱫ, ᱟᱹᱰᱤ ᱱᱟᱯᱟᱭ ᱜᱮ ᱡᱚᱠ ᱡᱚᱢᱚᱠ ᱜᱮ ᱱᱟᱦᱟᱜ ᱦᱩᱭ ᱥᱟᱹᱛᱚᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱱᱚᱣᱟ ᱛᱮᱦᱮᱧᱟᱜ ᱡᱟᱦᱟᱸ ᱪᱮ ᱴᱟᱭ ᱥᱤᱴ ᱯᱷᱤᱠᱥᱪᱟᱨ ᱵᱷᱤᱰᱤᱭᱳ, ᱡᱟᱦᱟᱸ ᱱᱚᱣᱟ ᱯᱷᱩᱴᱵᱚᱞ ᱱᱟᱦᱟᱜ ᱠᱚ ᱦᱩᱭ ᱥᱟᱹᱛ ᱦᱚᱪᱚᱭᱮᱫᱼᱟ, ᱯᱷᱩᱴᱵᱚᱞ ᱮᱱᱮᱡ, ᱯᱷᱩᱴᱵᱚᱞ ᱴᱩᱨᱱᱟᱢᱮᱱᱴ, ᱱᱩᱠᱩ ᱠᱷᱟᱲᱤᱠᱟᱥᱳᱲ ᱨᱮᱱ ᱠᱚᱢᱤᱴᱤ ᱠᱚᱲᱟ ᱠᱚ ᱟᱹᱰᱤ ᱱᱟᱯᱟᱭ ᱜᱮ ᱡᱟᱣ ᱥᱮᱨᱢᱟ ᱠᱷᱚᱱ ᱱᱮᱥ ᱦᱚᱸ ᱟᱹᱰᱤ ᱱᱟᱯᱟᱭ ᱜᱮ ᱡᱚᱠ ᱡᱚᱢᱚᱠ ᱜᱮ ᱚᱸᱰᱮ ᱦᱚᱸ ᱱᱟᱦᱟᱜ ᱦᱩᱭ ᱥᱟᱹᱛᱚᱜᱼᱟ᱾